ᱥᱟᱱᱟᱢ ᱵᱚᱭᱦᱟ ᱢᱤᱥᱨᱟ ᱠᱚ ᱢᱟᱲᱟᱝ ᱨᱮ ᱤᱧ ᱥᱮᱫ ᱠᱷᱚᱱ ᱡᱚᱦᱟᱨ᱾ ᱟᱨ ᱥᱟᱱᱟᱢ ᱦᱚᱲ ᱵᱚᱱ ᱵᱟᱲᱟᱭ ᱜᱮᱭᱟ, ᱛᱮᱦᱮᱧ ᱜᱟᱯᱟ ᱞᱚᱠᱰᱟᱣᱩᱱ ᱠᱟᱱᱟ ᱟᱨ ᱞᱚᱠᱰᱟᱣᱩᱱ ᱨᱮ ᱵᱟᱦᱨᱮ ᱥᱮᱫ ᱪᱟᱞᱟᱜ ᱦᱚᱸ ᱟᱹᱰᱤ ᱢᱩᱥᱠᱤᱞ ᱜᱮᱭᱟ᱾ ᱛᱚ ᱱᱚᱣᱟ ᱠᱚ ᱠᱟᱛᱷᱟ ᱫᱷᱮᱭᱟᱱ ᱨᱮ ᱫᱚᱦᱚ ᱠᱟᱛᱮ ᱜᱮ ᱛᱮᱦᱮᱧ ᱟᱯᱮ ᱥᱟᱢᱟᱝ ᱨᱮ ᱟᱨ ᱢᱤᱫᱴᱟᱝ ᱵᱷᱤᱰᱤᱭᱳᱧ ᱟᱹᱜᱩ ᱟᱠᱟᱫᱟ᱾ ᱵᱷᱤᱰᱤᱭᱳ ᱫᱚ ᱟᱹᱜᱩᱭ ᱨᱮᱭᱟᱜ ᱫᱚ ᱠᱷᱟᱥ ᱢᱚᱛᱞᱚᱵ ᱫᱚ ᱱᱚᱣᱟ ᱜᱮ ᱠᱟᱱᱟ ᱡᱮ ᱚᱲᱟᱜ ᱨᱮ ᱫᱩᱲᱩᱵ ᱫᱩᱲᱩᱵ ᱛᱮ ᱪᱮᱫ ᱞᱮᱠᱟ ᱢᱤᱫ ᱵᱟᱨ ᱴᱟᱠᱟ ᱵᱚᱱ ᱠᱟᱢᱟᱣ ᱫᱟᱲᱮᱭᱟᱜᱼᱟ᱾ ᱛᱚ ᱵᱚᱭᱦᱟ ᱠᱚ, ᱚᱱᱞᱟᱭᱤᱱ ᱚᱱᱠᱟᱱ ᱥᱩᱵᱤᱫᱷᱟ ᱦᱚᱸ ᱢᱮᱱᱟᱜᱼᱟ ᱡᱮ ᱚᱲᱟᱜ ᱨᱮ ᱫᱩᱲᱩᱵ ᱫᱩᱲᱩᱵ ᱢᱤᱫ ᱵᱟᱨ ᱴᱟᱠᱟ ᱵᱚᱱ ᱠᱟᱢᱟᱣ ᱫᱟᱲᱮᱭᱟᱜᱼᱟ᱾ ᱩᱱᱠᱩ ᱵᱚᱭᱦᱟ ᱠᱚ ᱚᱠᱚᱭ ᱫᱚ ᱛᱷᱚᱲᱟ ᱴᱮᱞᱮᱱᱴ ᱢᱮᱱᱟᱜ ᱛᱟᱠᱚᱣᱟ, ᱟᱨ ᱠᱚ ᱢᱮᱱᱟ ᱴᱮᱞᱮᱱᱴ ᱛᱟᱦᱮᱱ ᱦᱚᱲ ᱫᱚ ᱡᱟᱦᱟᱸ ᱨᱮᱜᱮ ᱢᱤᱫ ᱵᱟᱨ ᱴᱟᱠᱟ ᱠᱟᱢᱟᱣ ᱨᱮᱫᱚ ᱡᱟᱦᱟᱱ ᱥᱚᱢᱚᱭ ᱫᱚ ᱵᱟᱝ ᱞᱟᱜᱟᱣ ᱟᱢᱟ᱾ ᱟᱨ ᱛᱮᱦᱮᱧᱟᱜ ᱡᱩᱜᱽ ᱨᱮ ᱵᱷᱤᱠ ᱢᱟᱸᱜᱟ ᱞᱮᱠᱟ ᱵᱷᱤᱠ ᱠᱚᱭ ᱵᱟᱲᱟᱭ ᱨᱮᱭᱟᱜ ᱡᱟᱦᱟᱱ ᱡᱟᱹᱨᱩᱲ ᱵᱟᱹᱱᱩᱜᱼᱟ᱾ ᱚᱱᱞᱟᱭᱤᱱ ᱨᱮ ᱟᱭᱢᱟ ᱥᱩᱵᱤᱫᱷᱟ ᱚᱱᱠᱟᱱᱟᱜ ᱢᱮᱱᱟᱜᱼᱟ, ᱟᱯᱱᱟᱨᱟᱜ ᱡᱩᱫᱤ ᱴᱮᱞᱮᱱᱴ ᱛᱟᱦᱮᱱ ᱠᱷᱟᱡ 20 ᱯᱚᱭᱥᱟ ᱯᱮ ᱠᱟᱢᱟᱣ ᱫᱟᱲᱮᱭᱟᱜᱼᱟ᱾ ᱛᱚ ᱚᱱᱟ ᱠᱚ ᱵᱟᱵᱚᱛ ᱜᱮ ᱛᱮᱦᱮᱧ ᱢᱤᱫ ᱵᱷᱤᱰᱤᱭᱳᱧ ᱟᱹᱜᱩ ᱥᱮᱴᱮᱨ ᱟᱠᱟᱫᱟ᱾ ᱛᱚ ᱧᱮᱞᱟᱵᱚᱱ ᱵᱷᱤᱰᱤᱭᱳ ᱨᱮ ᱟᱨ ᱪᱤᱠᱟᱹᱛᱮ ᱯᱚᱭᱥᱟ ᱵᱚᱱ ᱠᱟᱢᱟᱣ ᱫᱟᱲᱮᱭᱟᱜᱼᱟ ᱚᱱᱞᱟᱭᱤᱱ, ᱟᱨ ᱪᱮᱫ ᱞᱮᱠᱟ ᱛᱮᱵᱚᱱ ᱠᱟᱢᱟᱣ ᱫᱟᱲᱮᱭᱟᱜᱼᱟ᱾ ᱢᱮᱱᱠᱷᱟᱱ ᱛᱮᱦᱮᱧᱟᱜ ᱵᱷᱤᱰᱤᱭᱳ ᱫᱚ ᱩᱱᱠᱩ ᱠᱚ ᱞᱟᱹᱜᱤᱫ ᱠᱟᱱᱟ, ᱚᱠᱚᱭ ᱵᱚᱭᱦᱟ ᱫᱚ ᱦᱤᱱᱫᱤ ᱵᱷᱟᱥᱟ ᱠᱚ ᱢᱚᱡᱽ ᱠᱚ ᱨᱚᱲ ᱫᱟᱲᱮᱭᱟᱜᱼᱟ ᱥᱮ ᱦᱤᱱᱫᱤ ᱛᱮ ᱢᱚᱡᱽ ᱠᱚ ᱠᱚᱢᱮᱰᱤ ᱫᱟᱲᱮᱭᱟᱜᱼᱟ, ᱩᱱᱠᱩ ᱠᱚ ᱞᱟᱹᱜᱤᱫ ᱠᱟᱱᱟ᱾ ᱪᱮᱫᱟᱜ ᱛᱮ ᱛᱮᱦᱮᱧᱟᱜ ᱵᱷᱤᱰᱤᱭᱳ ᱨᱮ ᱢᱤᱫᱴᱟᱝ ᱚᱱᱠᱟᱱᱟᱜ ᱮᱯᱞᱤᱠᱮᱥᱚᱱ ᱤᱧ ᱞᱟᱹᱭᱟ, ᱚᱠᱟᱴᱟᱜ ᱫᱚ ᱞᱟᱭᱠᱤ ᱥᱮ ᱴᱤᱠᱴᱚᱠ ᱞᱮᱠᱟᱱᱟᱜ ᱮᱯᱞᱤᱠᱮᱥᱚᱱ ᱠᱟᱱᱟ, ᱢᱮᱱᱠᱷᱟᱱ ᱚᱱᱟ ᱱᱟᱣᱟ ᱜᱮᱛᱮ ᱚᱱᱟᱨᱮ ᱪᱟᱱᱥ ᱡᱟᱫᱟ ᱵᱮᱱᱟᱜ ᱠᱟᱱᱟ ᱞᱟᱦᱟ ᱥᱮᱫ ᱨᱮᱝᱠ ᱞᱟᱹᱜᱤᱫ᱾ ᱛᱚ ᱫᱮᱞᱟ ᱵᱷᱤᱰᱤᱭᱳ ᱵᱚᱱ ᱥᱴᱟᱨᱴ ᱞᱮᱜᱮ ᱟᱨ ᱢᱳᱵᱟᱭᱤᱞ ᱥᱠᱨᱤᱱ ᱨᱮ ᱥᱮᱱ ᱠᱟᱛᱮ ᱜᱤᱧ ᱞᱟᱹᱭ ᱟᱯᱮᱭᱟ ᱪᱮᱫ ᱛᱮᱦᱮᱧᱟᱜ ᱮᱯᱞᱤᱠᱮᱥᱚᱱ ᱨᱮᱭᱟᱜ ᱪᱮᱫ ᱧᱩᱛᱩᱢ ᱠᱟᱱᱟ ᱟᱨ ᱪᱮᱫ ᱞᱮᱠᱟᱛᱮ ᱯᱚᱭᱥᱟ ᱵᱚᱱ ᱠᱟᱢᱟᱣ ᱫᱟᱲᱮᱭᱟᱜᱼᱟ᱾ ᱛᱮᱦᱮᱧᱟᱜ ᱮᱯ ᱨᱮᱭᱟᱜ ᱧᱩᱛᱩᱢ ᱫᱚ ᱠᱟᱱᱟ ᱭᱳᱣᱳ᱾ ᱛᱚ ᱫᱮᱞᱟ ᱢᱟᱲᱟᱝ ᱨᱮ ᱯᱞᱮ ᱥᱴᱳᱨ ᱨᱮ ᱥᱮᱱ ᱠᱟᱛᱮ ᱚᱱᱟ ᱮᱯ ᱵᱚᱱ ᱰᱟᱣᱩᱱᱞᱳᱰ ᱞᱮᱜᱮ᱾ ᱯᱞᱮ ᱥᱴᱳᱨ ᱨᱮ ᱦᱮᱡ ᱠᱟᱛᱮ ᱥᱟᱨᱪ ᱵᱟᱨ ᱨᱮ ᱴᱟᱭᱤᱯ ᱛᱟᱵᱚᱱ ᱯᱮ ᱭᱳᱣᱳ, YOVO, ᱭᱳᱣᱳ᱾ ᱧᱮᱞ ᱯᱮ ᱦᱤᱡᱩᱜ ᱠᱟᱱᱟ ᱭᱳᱣᱳ ᱥᱩᱯᱟᱨ ᱠᱟᱞᱟᱠᱟᱨ, ᱚᱱᱟᱜᱮ ᱤᱱᱥᱴᱚᱞ ᱛᱟᱵᱚᱱ ᱯᱮ᱾ ᱛᱚ ᱚᱱᱟᱨᱮ ᱤᱧ ᱠᱞᱤᱠᱟ᱾ ᱤᱧ ᱫᱚ ᱞᱟᱦᱟᱨᱤᱧ ᱤᱱᱥᱴᱚᱞ ᱟᱠᱟᱫ ᱛᱮ ᱳᱯᱮᱱ ᱨᱮᱭᱟᱜ ᱟᱨ ᱤᱱᱥᱴᱚᱞ ᱨᱮᱭᱟᱜ ᱚᱯᱥᱚᱱ ᱦᱤᱡᱩᱜ ᱠᱟᱱᱟ, ᱢᱮᱱᱠᱷᱟᱱ ᱟᱯᱮ ᱫᱚ ᱡᱩᱫᱤ ᱵᱟᱯᱮ ᱤᱱᱥᱴᱚᱞ ᱟᱠᱟᱫ ᱠᱷᱟᱡ ᱛᱚ ᱟᱯᱮ ᱚᱱᱟ ᱯᱮ ᱤᱱᱥᱴᱚᱞ ᱛᱟᱵᱚᱱᱟ, ᱤᱥᱠᱮ ᱵᱟᱫ ᱯᱮ ᱳᱯᱮᱱ ᱛᱟᱵᱚᱱᱟ᱾ ᱛᱚ ᱤᱧ ᱫᱚ ᱰᱟᱭᱨᱮᱠᱴ ᱤᱧ ᱳᱯᱮᱱ ᱮᱫᱟ᱾ ᱳᱯᱮᱱ ᱞᱮᱱᱠᱷᱟᱱ ᱱᱚᱝᱠᱟ ᱤᱱᱴᱟᱨᱯᱷᱮᱥ ᱧᱮᱞᱚᱜᱼᱟ, ᱮᱠᱫᱚᱢ ᱱᱚᱣᱟ ᱫᱚ ᱴᱤᱠᱴᱚᱠ, ᱞᱟᱭᱠᱤ ᱥᱮ ᱵᱷᱤᱰᱢᱮᱴ ᱮᱯ ᱠᱚ ᱚᱠᱟ ᱧᱮᱞᱚᱜᱼᱟ ᱚᱱᱠᱟ ᱜᱮ ᱱᱚᱣᱟ ᱠᱚᱫᱚ ᱧᱮᱞᱚᱜᱼᱟ᱾ ᱵᱷᱤᱢᱮᱴ ᱥᱮ ᱞᱟᱭᱠᱤ ᱥᱮ ᱴᱤᱠᱴᱚᱠ ᱨᱮᱦᱚᱸ ᱱᱚᱝᱠᱟ ᱜᱮ ᱤᱱᱴᱟᱨᱯᱷᱮᱥ ᱧᱮᱞᱚᱜᱼᱟ᱾ ᱛᱚ ᱦᱳᱢ ᱤᱱᱴᱟᱨᱯᱷᱮᱥ ᱫᱚ ᱱᱚᱝᱠᱟ ᱧᱮᱞᱚᱜᱼᱟ᱾ ᱞᱟᱛᱟᱨ ᱥᱮᱫ ᱨᱮ ᱟᱭᱢᱟ ᱡᱤᱱᱤᱥ ᱯᱮ ᱧᱮᱞ ᱫᱟᱲᱮᱭᱟᱜᱼᱟ, ᱥᱟᱨᱪ ᱨᱮᱭᱟᱜ ᱵᱚᱴᱚᱢ ᱢᱮᱱᱟᱜᱼᱟ, ᱟᱨ ᱜᱷᱟᱱᱴᱤ ᱨᱮᱭᱟᱜ ᱵᱟᱴᱚᱱ ᱢᱮᱱᱟᱜᱼᱟ, ᱯᱞᱟᱥ ᱨᱮᱭᱟᱜ ᱟᱭᱠᱚᱱ ᱢᱮᱱᱟᱜᱼᱟ, ᱥᱮ ᱢᱤ ᱨᱮᱭᱟᱜ ᱚᱯᱥᱚᱱ ᱢᱮᱱᱟᱜᱼᱟ᱾ ᱛᱚ ᱱᱚᱣᱟ ᱮᱯᱞᱤᱠᱮᱥᱚᱱ ᱨᱮ ᱠᱟᱹᱴᱤᱡ ᱠᱟᱹᱴᱤᱡ ᱠᱚᱢᱮᱰᱤ ᱵᱷᱤᱰᱤᱭᱳ ᱥᱮ ᱤᱢᱳᱥᱚᱱᱟᱞ ᱵᱷᱤᱰᱤᱭᱳ ᱟᱯᱞᱳᱰ ᱠᱟᱛᱮ ᱯᱚᱭᱥᱟ ᱧᱟᱢᱚᱜ ᱠᱟᱱᱟ᱾ ᱛᱚ ᱱᱚᱣᱟ ᱨᱮᱫᱚ ᱪᱮᱫ ᱪᱤᱠᱟᱹᱭ ᱦᱩᱭᱩᱜ ᱠᱟᱱᱟ? ᱵᱷᱤᱰᱤᱭᱳ ᱵᱮᱱᱟᱣ ᱞᱟᱹᱜᱤᱫ ᱠᱚᱱᱴᱮᱥᱴ ᱡᱚᱭᱮᱱ ᱦᱩᱭᱩᱜ ᱠᱟᱱᱟ᱾ ᱛᱚ ᱯᱞᱟᱥ ᱨᱮᱭᱟᱜ ᱟᱭᱠᱚᱱ ᱨᱮ ᱡᱮᱭᱥᱮ ᱜᱮᱯᱮ ᱠᱞᱤᱠᱟ, ᱱᱚᱰᱮ ᱟᱭᱢᱟ ᱠᱚᱱᱴᱮᱥᱴ ᱪᱟᱞᱟᱜ ᱠᱟᱱᱟ᱾ ᱟᱯᱮ ᱠᱚ ᱡᱟᱦᱟᱸᱭ ᱵᱷᱤᱰᱤᱭᱳ ᱵᱮᱱᱟᱣ ᱯᱮ ᱢᱮᱱᱫᱟ, ᱛᱚ ᱨᱳᱡᱽ ᱦᱤᱞᱳᱜ ᱡᱩᱫᱟᱹ ᱡᱩᱫᱟᱹ ᱠᱚᱱᱴᱮᱥᱴ ᱛᱟᱦᱮᱱ ᱠᱟᱱᱟ᱾ ᱟᱨ ᱱᱚᱣᱟ ᱠᱚᱱᱴᱮᱥᱴ ᱫᱚ ᱞᱟᱜᱽᱵᱷᱟᱜᱽ 2 ᱫᱤᱱ ᱞᱟᱹᱜᱤᱫ ᱛᱟᱦᱮᱱᱟ᱾ ᱛᱚ 2 ᱫᱤᱱ ᱵᱷᱤᱛᱨᱤ ᱨᱮ ᱚᱱᱟ ᱢᱤᱫᱴᱟᱝ ᱠᱚᱱᱴᱮᱥᱴ ᱨᱮ ᱵᱷᱤᱰᱤᱭᱳ ᱵᱮᱱᱟᱣ ᱢᱮ᱾ ᱛᱚ ᱱᱚᱰᱮ ᱯᱮ ᱧᱮᱞ ᱫᱟᱲᱮᱭᱟᱜᱼᱟ, ᱟᱭᱢᱟ ᱠᱚᱱᱴᱮᱥᱴ ᱪᱟᱞᱟᱜ ᱠᱟᱱᱟ, ᱡᱮᱭᱥᱮ ᱢᱟᱫᱷᱩᱨᱤ ᱠᱤ ᱟᱫᱟ, ᱢᱟᱫᱷᱩᱨᱤ ᱞᱮᱠᱟ, ᱩᱱᱤ ᱪᱮᱫ ᱞᱮᱠᱟ ᱟᱫᱟ ᱠᱟᱱ ᱛᱟᱭᱟ, ᱚᱱᱠᱟ ᱟᱢᱮᱢ ᱵᱮᱱᱟᱣ ᱫᱟᱲᱮᱭᱟᱜᱼᱟ ᱵᱷᱤᱰᱤᱭᱳ᱾ ᱤᱴ ᱞᱟᱭᱤᱠ ᱮᱞᱤᱯᱷᱮᱱᱴ, ᱦᱟᱹᱛᱤ ᱞᱮᱠᱟ ᱰᱷᱮᱨ ᱰᱷᱮᱨ ᱡᱚᱢ, ᱟᱨ ᱟᱭᱢᱟ ᱞᱮᱠᱟᱱᱟᱜ, ᱡᱮᱭᱥᱮ ᱮᱠᱴ ᱞᱟᱭᱤᱠ ᱢᱟᱝᱠᱤ, ᱯᱷᱟᱱ ᱢᱳᱢᱮᱱᱴᱥ, ᱟᱭᱢᱟ ᱞᱮᱠᱟᱱᱟᱜ ᱠᱚᱱᱴᱮᱥᱴ ᱪᱟᱞᱟᱜ ᱠᱟᱱᱟ᱾ ᱱᱚᱣᱟ ᱠᱚᱱᱴᱮᱥᱴ ᱨᱮ ᱡᱚᱭᱮᱱ ᱦᱩᱭᱩᱜ ᱠᱟᱱᱟ ᱟᱨ ᱚᱱᱟᱨᱮ 200 ᱜᱚᱴᱮᱡ ᱯᱨᱚᱛᱤᱵᱷᱟᱜᱤ ᱠᱚ ᱪᱚᱭᱚᱱᱮᱫ ᱠᱚᱣᱟ, ᱚᱠᱚᱭᱟᱜ ᱵᱷᱤᱰᱤᱭᱳ ᱫᱚ ᱢᱚᱡᱽ ᱛᱟᱦᱮᱱ ᱠᱟᱱᱟ, ᱩᱱᱠᱩ ᱠᱚ ᱮᱢᱟ ᱠᱚ ᱠᱟᱱᱟ ᱯᱩᱨᱚᱥᱠᱟᱨ᱾ ᱫᱮᱞᱟ ᱡᱟᱦᱟᱸᱴᱟᱜ ᱢᱤᱫᱴᱟᱝ ᱠᱚᱱᱴᱮᱥᱴ ᱴᱟᱪ ᱠᱟᱛᱮ ᱵᱚᱱ ᱧᱮᱞᱟ ᱟᱨ ᱚᱱᱟ ᱨᱮᱵᱚᱱ ᱧᱮᱞᱟ ᱪᱮᱫ ᱞᱮᱠᱟ ᱚᱱᱟᱨᱮ ᱯᱨᱚᱛᱤᱵᱷᱟᱜᱤ ᱨᱮ ᱡᱤᱛᱟᱹᱣ ᱞᱮᱱᱠᱷᱟᱡ, ᱵᱷᱤᱰᱤᱭᱳ ᱴᱷᱤᱠ ᱛᱟᱦᱮᱱ ᱠᱷᱟᱡ ᱛᱤᱱᱟᱹᱜ ᱯᱨᱟᱭᱤᱡᱽ ᱧᱟᱢᱚᱜᱼᱟ᱾ ᱛᱚ ᱯᱨᱟᱭᱤᱡᱽ ᱡᱮᱭᱥᱮ ᱤᱧ ᱯᱷᱮᱱ ᱚᱯᱷ ᱠᱟᱨᱰ ᱚᱱᱟᱨᱤᱧ ᱠᱞᱤᱠ ᱠᱟᱫᱟ, ᱛᱚ ᱱᱚᱝᱠᱟ ᱤᱱᱴᱟᱨᱯᱷᱮᱥ ᱦᱮᱡ ᱟᱠᱟᱱᱟ᱾ ᱛᱚ ᱫᱮᱞᱟ ᱵᱚᱱ ᱧᱮᱞᱟ, ᱱᱚᱣᱟ ᱨᱮ ᱟᱭᱢᱟ ᱵᱷᱤᱰᱤᱭᱳ ᱠᱚ ᱟᱯᱞᱳᱰ ᱠᱟᱫᱟ᱾ ᱛᱚ ᱚᱱᱠᱟ ᱜᱮ ᱨᱳᱡᱽ ᱫᱤᱱ ᱨᱮᱭᱟᱜ ᱠᱚᱱᱴᱮᱥᱴ ᱨᱮᱯᱮ ᱟᱯᱞᱳᱰ ᱫᱟᱲᱮᱭᱟᱜᱼᱟ ᱵᱷᱤᱰᱤᱭᱳ᱾ ᱱᱚᱣᱟ ᱨᱮ 5000 ᱴᱟᱠᱟ ᱨᱮᱭᱟᱜ ᱴᱳᱴᱟᱞ ᱯᱩᱨᱚᱥᱠᱟᱨ ᱢᱮᱱᱟᱜᱼᱟ, ᱢᱮᱱᱠᱷᱟᱱ ᱯᱷᱟᱨᱥᱴ, ᱥᱮᱠᱮᱱᱰ, ᱛᱷᱟᱨᱰ ᱯᱨᱟᱭᱤᱡᱽ ᱵᱚᱱ ᱧᱮᱞᱟ ᱛᱤᱱᱟᱹᱜ ᱛᱤᱱᱟᱹᱜ ᱧᱟᱢᱚᱜ ᱠᱟᱱᱟ᱾ ᱱᱚᱣᱟ ᱨᱮ ᱯᱷᱟᱨᱥᱴ ᱨᱮᱝᱠ ᱨᱮ ᱡᱟᱦᱟᱸᱭᱟᱜ ᱵᱷᱤᱰᱤᱭᱳ ᱦᱤᱡᱩᱜᱼᱟ, ᱩᱱᱤ ᱫᱚ 1000 ᱴᱟᱠᱟᱭ ᱧᱟᱢᱟ᱾ ᱥᱮᱠᱮᱱᱰ ᱨᱮᱝᱠ ᱨᱮ ᱡᱟᱦᱟᱸᱭ ᱦᱤᱡᱩᱜ ᱠᱷᱟᱡ 500 ᱴᱟᱠᱟ, ᱚᱱᱠᱟ ᱜᱮ 250, 150, 50 ᱴᱟᱠᱟ, 20 ᱴᱟᱠᱟ ᱟᱨ 10-10 ᱴᱟᱠᱟ ᱫᱚ ᱟᱭᱢᱟ ᱦᱚᱲ ᱠᱚ ᱧᱟᱢᱟ᱾ ᱴᱷᱤᱠ ᱜᱮᱭᱟ, ᱭᱟᱱᱤ 200 ᱦᱚᱲ ᱦᱟᱹᱵᱤᱡ ᱱᱚᱝᱠᱟᱱᱟᱜ ᱯᱩᱨᱚᱥᱠᱟᱨ ᱠᱚ ᱧᱟᱢᱟ᱾ 20-20 ᱴᱟᱠᱟ ᱛᱤᱱᱟᱹᱜ ᱜᱟᱱ ᱦᱚᱲ ᱪᱚᱠᱚ ᱮᱢᱟ ᱠᱚᱣᱟ, ᱤᱱᱟᱹ ᱠᱟᱛᱮ 100-100, 10-10 ᱴᱟᱠᱟ ᱛᱤᱱᱟᱹᱜ ᱜᱟᱱ ᱦᱚᱲ ᱪᱚᱠᱚ ᱮᱢᱟ ᱠᱚᱣᱟ᱾ ᱱᱚᱰᱮ ᱡᱚᱛᱚ ᱠᱚ ᱚᱞ ᱴᱷᱤᱠ ᱠᱟᱫᱟ, ᱟᱯᱮ ᱯᱟᱲᱦᱟᱣ ᱫᱟᱲᱮᱭᱟᱜᱼᱟ᱾ ᱡᱮᱭᱥᱮ ᱯᱷᱟᱨᱥᱴ ᱨᱮᱝᱠ ᱨᱮ 1000 ᱴᱟᱠᱟ ᱯᱩᱨᱚᱥᱠᱟᱨ ᱠᱟᱱᱟ, ᱥᱮᱠᱮᱱᱰ ᱨᱮᱝᱠ ᱨᱮ 500 ᱴᱟᱠᱟ ᱯᱩᱨᱚᱥᱠᱟᱨ ᱠᱟᱱᱟ, ᱟᱨ ᱛᱷᱟᱨᱰ ᱨᱮᱝᱠ ᱨᱮ 250 ᱴᱟᱠᱟ ᱯᱩᱨᱚᱥᱠᱟᱨ ᱠᱟᱱᱟ, ᱯᱷᱳᱨᱛᱷ ᱨᱮ 150 ᱴᱟᱠᱟ, ᱟᱨ 5 ᱠᱷᱚᱱ 10 ᱨᱮᱝᱠ ᱨᱮ ᱡᱟᱦᱟᱸᱭ ᱠᱚ ᱦᱤᱡᱩᱜ ᱠᱷᱟᱱ 50 ᱴᱟᱠᱟ ᱠᱟᱛᱮ ᱠᱚ ᱧᱟᱢᱟ, ᱟᱨ 11 ᱠᱷᱚᱱ 100 ᱨᱮᱝᱠ ᱨᱮ ᱡᱟᱦᱟᱸᱭ ᱠᱚ ᱦᱤᱡᱩᱜ ᱠᱷᱟᱱ 20 ᱴᱟᱠᱟ ᱠᱟᱛᱮ, 101 ᱠᱷᱚᱱ 200 ᱨᱮᱝᱠ ᱨᱮ ᱡᱟᱦᱟᱸᱭ ᱠᱚ ᱦᱤᱡᱩᱜᱼᱟ 10-10 ᱴᱟᱠᱟ ᱠᱚ ᱮᱢᱟ ᱠᱚᱣᱟ᱾ ᱭᱟᱱᱤ ᱦᱟᱨ ᱮᱠ ᱫᱤᱱ ᱵᱷᱤᱰᱤᱭᱳᱢ ᱟᱯᱞᱳᱰ ᱠᱷᱟᱱ ᱠᱩᱪ ᱱᱟ ᱠᱩᱪ ᱠᱚᱱᱴᱮᱥᱴ ᱮᱢ ᱡᱤᱛᱟᱹᱜ ᱜᱮᱭᱟ, 10 ᱴᱟᱠᱟ, 12 ᱴᱟᱠᱟ, 10 ᱴᱟᱠᱟ, 12 ᱴᱟᱠᱟ, ᱟᱜᱟᱨ ᱮᱢ ᱡᱤᱛᱟᱹᱣ ᱪᱟᱞᱟᱜ ᱠᱟᱱ ᱠᱷᱟᱡ᱾ ᱟᱨ ᱤᱱᱟᱹ ᱠᱟᱛᱮ ᱟᱨᱦᱚᱸ ᱡᱟᱦᱟᱸᱭ ᱠᱚ ᱟᱢᱟᱜ ᱵᱷᱤᱰᱤᱭᱳ ᱠᱚ ᱠᱩᱥᱤᱭᱟᱜ ᱠᱟᱱ ᱠᱷᱟᱡ ᱟᱨ ᱠᱚᱭᱮᱱ ᱠᱚ ᱥᱮᱱᱰ ᱟᱢ ᱠᱟᱱ ᱠᱷᱟᱡ, ᱚᱱᱟ ᱨᱮᱭᱟᱜ ᱦᱚᱸ ᱟᱞᱟᱜᱽ ᱛᱮ ᱯᱚᱭᱥᱟ ᱵᱮᱱᱟᱜᱼᱟ᱾ ᱛᱚ ᱚᱱᱠᱟ ᱠᱟᱛᱮ ᱞᱟᱜᱽᱵᱷᱟᱜᱽ ᱟᱢ ᱡᱩᱫᱤ ᱢᱚᱡᱽ ᱵᱷᱤᱰᱤᱭᱳᱢ ᱫᱟᱲᱮᱭᱟᱜ ᱠᱟᱱ ᱠᱷᱟᱡ, ᱢᱮᱱᱠᱷᱟᱱ ᱱᱚᱣᱟ ᱨᱮᱫᱚ ᱢᱤᱫᱴᱟᱝ ᱤᱧ ᱞᱟᱹᱭ ᱟᱯᱮᱭᱟ, ᱦᱤᱱᱫᱤ ᱛᱮᱜᱮ ᱡᱟᱦᱟᱸᱭ ᱠᱚᱱᱴᱮᱱᱴ ᱮ ᱟᱯᱞᱳᱰ ᱫᱟ, ᱛᱚ ᱦᱤᱱᱫᱤ ᱨᱮᱭᱟᱜ ᱜᱮ ᱡᱟᱫᱟ ᱰᱤᱢᱟᱱᱰ ᱫᱚ ᱛᱟᱦᱮᱱ ᱠᱟᱱᱟ᱾ ᱥᱟᱱᱛᱟᱞᱤ ᱵᱷᱤᱰᱤᱭᱳ ᱥᱮ ᱮᱴᱟᱜᱟᱜ ᱵᱷᱟᱥᱟ ᱨᱮᱭᱟᱜ ᱵᱷᱤᱰᱤᱭᱳ ᱫᱚ ᱱᱚᱣᱟ ᱭᱳᱭᱳ ᱮᱯ ᱨᱮᱫᱚ ᱵᱟᱠᱚ ᱧᱮᱞ ᱮᱫᱟ᱾ ᱛᱚ ᱡᱟᱫᱟ ᱠᱩᱨᱩᱢᱩᱴᱩᱭ ᱛᱟᱵᱚᱱ ᱯᱮ ᱡᱮᱢᱚᱱ ᱵᱷᱤᱰᱤᱭᱳ ᱦᱤᱱᱫᱤ ᱛᱮ ᱛᱟᱦᱮᱱ᱾ ᱟᱨ ᱡᱮᱭᱥᱮ ᱮᱴᱟᱜ ᱮᱯᱞᱤᱠᱮᱥᱚᱱ ᱨᱮᱭᱟᱜ ᱵᱷᱤᱰᱤᱭᱳ ᱠᱚ, ᱡᱟᱦᱟᱸᱭ ᱱᱚᱣᱟ ᱨᱮᱯᱮ ᱧᱮᱞᱟ ᱟᱭᱢᱟ ᱦᱚᱲ ᱴᱤᱠᱴᱚᱠ ᱨᱮᱭᱟᱜ ᱵᱷᱤᱰᱤᱭᱳ ᱠᱚ ᱟᱯᱞᱳᱰ ᱠᱟᱫᱟ, ᱟᱯᱞᱳᱰ ᱜᱮᱭᱟ ᱠᱚ, ᱢᱮᱱᱠᱷᱟᱱ ᱚᱱᱟ ᱫᱚ ᱦᱚᱲ ᱵᱟᱠᱚ ᱠᱩᱥᱤᱭᱟᱜᱼᱟ᱾ ᱟᱨ ᱛᱷᱚᱲᱟ ᱜᱷᱟᱹᱲᱤᱡ ᱵᱟᱫᱽ ᱠᱷᱟᱡ ᱜᱮ ᱨᱮᱝᱠ ᱨᱮ ᱛᱟᱦᱮᱱᱟ, ᱤᱱᱟᱹ ᱵᱟᱫᱽ ᱠᱷᱟᱡ ᱜᱮ ᱚᱱᱟ ᱨᱮᱭᱟᱜ ᱞᱳᱜᱳ ᱚᱠᱟ ᱛᱟᱦᱮᱱ ᱠᱟᱱᱟ ᱚᱱᱟ ᱧᱮᱞᱚᱜ ᱤᱭᱟᱹᱛᱮ ᱭᱳᱭᱳ ᱮᱯᱞᱤᱠᱮᱥᱚᱱ ᱫᱚ ᱚᱱᱟ ᱵᱷᱤᱰᱤᱭᱳ ᱨᱤᱡᱮᱠᱴᱟ᱾ ᱱᱚᱣᱟ ᱠᱟᱛᱷᱟ ᱫᱚ ᱡᱟᱦᱟᱸᱭ ᱵᱟᱠᱚ ᱞᱟᱹᱭ ᱯᱮᱭᱟ, ᱤᱧ ᱞᱟᱹᱭ ᱯᱮ ᱠᱟᱱᱟ᱾ ᱦᱤᱱᱫᱤ ᱪᱮᱱᱮᱞ ᱟᱭᱢᱟ ᱰᱷᱮᱨ ᱯᱮ ᱧᱟᱢᱟ ᱭᱳᱭᱳ ᱵᱟᱵᱚᱫ ᱛᱮ ᱵᱷᱤᱰᱤᱭᱳ ᱠᱚ ᱵᱮᱱᱟᱣ ᱮᱫᱟ, ᱢᱮᱱᱠᱷᱟᱱ ᱩᱱᱠᱩ ᱵᱟᱠᱚ ᱞᱟᱹᱭᱟ᱾ ᱤᱧ ᱞᱟᱹᱭ ᱯᱮ ᱠᱟᱱᱟ, ᱱᱚᱣᱟ ᱮᱯᱞᱤᱠᱮᱥᱚᱱ ᱨᱮ ᱡᱟᱦᱟᱸ ᱮᱴᱟᱜ ᱮᱯᱞᱤᱠᱮᱥᱚᱱ ᱨᱮᱭᱟᱜ ᱵᱷᱤᱰᱤᱭᱳ ᱡᱩᱫᱤ ᱠᱚ ᱧᱮᱞ ᱠᱮᱭᱟ ᱟᱨ ᱚᱱᱟ ᱨᱮ ᱞᱳᱜᱳ ᱢᱮᱱᱟᱜ ᱠᱷᱟᱡ, ᱛᱚ ᱚᱱᱟ ᱵᱷᱤᱰᱤᱭᱳ ᱫᱚᱠᱚ ᱨᱤᱡᱮᱠᱴᱟ, ᱵᱟᱭ ᱨᱮᱝᱠᱟ, ᱟᱫᱷᱟ ᱪᱟᱞᱟᱜᱼᱟ, ᱵᱟᱨᱟᱵᱟᱨᱤ ᱨᱮᱜᱮ ᱠᱚ ᱥᱴᱚᱯᱟ᱾ ᱚᱱᱟ ᱤᱭᱟᱹᱛᱮ ᱟᱯᱮᱭᱟᱜ ᱠᱚᱱᱴᱮᱱᱴ ᱜᱮ ᱟᱨ ᱮᱠᱫᱚᱢ ᱨᱤᱭᱮᱞ ᱠᱚᱱᱴᱮᱱᱴ ᱟᱯᱞᱳᱰ ᱛᱟᱵᱚᱱ ᱯᱮ ᱟᱨ 20 ᱯᱚᱭᱥᱟ ᱯᱮ ᱠᱟᱢᱟᱣᱟ᱾